ᱡᱚᱦᱟᱨ, ᱥᱟᱹᱜᱩᱱ ᱥᱮᱛᱟᱜ ᱥᱟᱱᱟᱢ ᱠᱚᱜᱮ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱤᱝᱨᱮᱡᱤ ᱛᱮ ᱢᱤᱫᱴᱟᱝ ᱠᱟᱛᱷᱟ ᱢᱮᱱᱟᱜᱼᱟ, "Attitude is a little things that make a big difference." ᱜᱟᱛᱮ ᱠᱚ, ᱱᱚᱣᱟ ᱨᱮᱭᱟᱜ ᱵᱟᱝᱞᱟ ᱥᱮ ᱱᱚᱣᱟ ᱨᱮᱭᱟᱜ ᱥᱟᱱᱛᱟᱲᱤ ᱛᱮᱫᱚ ᱱᱚᱣᱟ ᱠᱚ ᱞᱟᱹᱭᱮᱜᱼᱟ, ᱟᱵᱚᱣᱟᱜ ᱫᱨᱤᱥᱴᱤᱵᱷᱚᱝᱜᱤ ᱜᱮ ᱦᱩᱭᱩᱜ ᱠᱟᱱᱟ ᱡᱷᱚᱛᱚ ᱠᱷᱚᱡ ᱢᱟᱨᱟᱝ ᱡᱤᱱᱤᱥ᱾ ᱟᱵᱚ ᱨᱮᱸᱜᱮᱡ ᱦᱚᱲ ᱛᱟᱹᱦᱩ ᱵᱚᱱ ᱨᱮᱸᱜᱮᱡᱚᱜ ᱠᱟᱱᱟ, ᱠᱤᱥᱟᱹᱬ ᱦᱚᱲ ᱛᱟᱹᱦᱩ ᱠᱚ ᱠᱤᱥᱟᱹᱬᱚᱜ ᱠᱟᱱᱟ᱾ ᱱᱚᱣᱟ ᱨᱮᱭᱟᱜ ᱫᱚ ᱢᱤᱫᱴᱟᱝ ᱟᱵᱚ ᱥᱟᱭᱠᱳᱞᱚᱡᱤᱠᱮᱞ ᱢᱤᱫᱴᱟᱝ ᱠᱚᱱᱥᱮᱯᱴ ᱜᱮ ᱠᱟᱱᱟ ᱜᱟᱛᱮ ᱠᱚ᱾ ᱟᱵᱚᱨᱮᱱ ᱯᱟᱹᱴᱷᱩᱣᱟᱹ ᱜᱤᱫᱽᱨᱟᱹ ᱠᱚ ᱟᱹᱰᱤ ᱜᱚᱴᱟᱝ ᱡᱟᱭᱜᱟ ᱨᱮ ᱧᱮᱞ ᱦᱩᱭ ᱠᱟᱱᱟ, ᱱᱩᱠᱩᱣᱟᱜ ᱮᱴᱤᱪᱤᱭᱩᱰ ᱛᱮᱜᱮ ᱠᱤᱱᱛᱩ ᱟᱠᱚ ᱠᱚ ᱯᱷᱮᱞᱤᱭᱚᱨᱚᱜᱼᱟ᱾ ᱟᱹᱰᱤ ᱜᱚᱴᱟᱝ ᱡᱟᱭᱜᱟ ᱨᱮ ᱧᱮᱞ ᱦᱩᱭ ᱠᱟᱱᱟ, ᱟᱵᱚᱨᱮᱱ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱤᱱᱴᱟᱨᱵᱷᱤᱭᱩ ᱵᱳᱨᱰ ᱨᱮ ᱥᱮᱱ ᱠᱟᱛᱮᱫ ᱟᱠᱚᱣᱟᱜ ᱮᱢᱚᱱ ᱮᱴᱤᱪᱤᱭᱩᱰ ᱥᱮ ᱮᱢᱚᱱ ᱞᱳ ᱮᱴᱤᱪᱤᱭᱩᱰ ᱠᱚ ᱫᱮᱠᱷᱟᱣᱟ, ᱡᱟᱨ ᱡᱚᱱᱱᱚ ᱟᱠᱚᱣᱟᱜ ᱥᱤᱞᱮᱠᱥᱟᱱ ᱥᱮ ᱥᱟᱠᱥᱮᱥ ᱨᱮᱭᱟᱜ ᱨᱮᱴ ᱠᱤᱱᱛᱩ ᱟᱹᱰᱤ ᱯᱟᱹᱪᱷᱞᱟᱹ ᱨᱮ ᱛᱟᱦᱮᱱᱟ᱾ ᱜᱟᱛᱮ ᱠᱚ, ᱱᱚᱣᱟ ᱮᱴᱤᱪᱤᱭᱩᱰ ᱥᱮ ᱱᱚᱣᱟ ᱟᱵᱚᱣᱟᱜ ᱯᱟᱨᱥᱚᱱᱟᱞᱤᱴᱤ, ᱱᱚᱣᱟ ᱫᱚ ᱠᱤᱱᱛᱩ ᱰᱮᱵᱷᱞᱚᱯᱢᱮᱱᱴᱚᱜᱼᱟ ᱠᱤᱱᱛᱩ ᱜᱟᱛᱮ ᱠᱚ ᱮᱠᱢᱟᱛᱨᱚ ᱥᱮᱪᱮᱫ ᱛᱟᱞᱟᱛᱮ᱾ ᱡᱩᱫᱤ ᱥᱮᱪᱮᱫ ᱡᱩᱫᱤ ᱴᱷᱤᱠ ᱴᱷᱟᱠ ᱢᱚᱛᱚ ᱟᱵᱚ ᱵᱟᱵᱚᱱ ᱧᱟᱢᱟ, ᱡᱩᱫᱤ ᱥᱮᱪᱮᱫ ᱡᱩᱫᱤ ᱟᱵᱚ ᱵᱟᱵᱚᱱ ᱪᱮᱥᱴᱟᱭᱟ, ᱛᱟᱦᱚᱞᱮ ᱱᱚᱣᱟ ᱮᱴᱤᱪᱤᱭᱩᱰ ᱦᱚᱸ ᱠᱤᱱᱛᱩ ᱵᱟᱝ ᱵᱚᱫᱚᱞᱚᱜ ᱛᱟᱵᱚᱱᱟ᱾ ᱚᱱᱟ ᱠᱷᱟᱹᱛᱤᱨ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱥᱟᱱᱟᱢ ᱯᱟᱹᱴᱷᱩᱣᱟᱹ ᱜᱤᱫᱽᱨᱟᱹ ᱠᱚᱴᱷᱮᱡ ᱱᱤᱭᱟᱹ ᱜᱮ ᱵᱟᱨᱛᱟᱭ ᱮᱢᱟ, ᱵᱟᱹᱭ ᱵᱟᱹᱭ ᱛᱮ, ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱛᱮ, ᱥᱢᱚᱞ ᱥᱢᱚᱞ ᱛᱮ ᱟᱵᱚᱣᱟᱜ ᱪᱮᱧᱡᱮᱥ ᱵᱚᱱ ᱟᱹᱜᱩᱭ ᱢᱟ ᱟᱨ ᱯᱟᱲᱦᱟᱣ ᱨᱮ ᱡᱚᱯᱲᱟᱣ ᱵᱚᱱ ᱛᱟᱦᱮᱱ ᱢᱟ᱾ ᱱᱚᱣᱟ ᱫᱷᱟᱹᱨᱛᱤ ᱯᱩᱨᱤ ᱨᱮ ᱯᱟᱲᱦᱟᱣ ᱜᱮ ᱦᱩᱭᱩᱜ ᱠᱟᱱᱟ ᱮᱢᱚᱱ ᱢᱤᱫᱴᱟᱝ ᱯᱚᱵᱤᱛᱨᱚ ᱡᱤᱱᱤᱥ, ᱡᱟᱦᱟᱸ 99.9% ᱡᱟᱦᱟᱸ ᱟᱱᱟᱴ ᱮᱴᱠᱮᱴᱚᱬᱮ ᱢᱮᱱᱟᱜᱼᱟ, ᱚᱱᱟᱭ ᱥᱚᱢᱟᱫᱷᱟᱱ ᱫᱟᱲᱮᱭᱟᱜᱼᱟ᱾ ᱚᱱᱟ ᱠᱷᱟᱹᱛᱤᱨ ᱥᱟᱱᱟᱢ ᱯᱟᱹᱴᱷᱩᱣᱟᱹ ᱜᱤᱫᱽᱨᱟᱹ ᱥᱟᱶᱛᱮ ᱟᱭᱳ, ᱵᱟᱵᱟ, ᱵᱚᱭᱦᱟ, ᱢᱤᱥᱤ ᱡᱷᱚᱛᱚ ᱦᱚᱲ ᱠᱚᱴᱷᱮᱡ ᱜᱮ ᱱᱤᱭᱟᱹ ᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱟᱨᱫᱟᱥ ᱮ ᱮᱢᱟᱵᱚᱱ ᱠᱟᱱᱟ ᱡᱮ ᱮᱴᱞᱤᱥᱴ ᱜᱤᱫᱽᱨᱟᱹ ᱠᱚ ᱥᱮᱪᱮᱫ ᱥᱟᱞᱟᱜ ᱡᱩᱠᱛᱚ ᱠᱚ ᱛᱟᱦᱮᱱ ᱢᱟ, ᱡᱮ ᱥᱮᱪᱮᱫ ᱨᱮᱭᱟᱜ ᱵᱚᱱ ᱪᱮᱥᱴᱟᱭ ᱢᱟ, ᱛᱚᱵᱮᱭ ᱟᱵᱚᱣᱟᱜ ᱥᱚᱢᱟᱡᱽ ᱨᱮᱭᱟᱜ ᱰᱟᱦᱟᱨ ᱢᱟᱲᱟᱝᱚᱜᱼᱟ, ᱥᱮ ᱥᱚᱢᱟᱡᱽ ᱦᱚᱸ ᱢᱟᱲᱟᱝᱚᱜᱼᱟ, ᱦᱚᱲ ᱦᱚᱸ ᱢᱟᱲᱟᱝᱚᱜᱼᱟ, ᱮᱢᱚᱱᱠᱤ ᱟᱵᱚᱣᱟᱜ ᱯᱷᱮᱢᱮᱞᱤ ᱨᱮᱭᱟᱜ ᱥᱴᱮᱴᱟᱥ ᱦᱚᱸ ᱵᱚᱫᱚᱞᱚᱜᱼᱟ, ᱥᱟᱶᱛᱮ ᱥᱟᱱᱟᱢ ᱠᱤᱪᱷᱩ ᱡᱤᱱᱤᱥ ᱵᱚᱫᱚᱞᱚᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱛᱚ ᱢᱩᱪᱟᱹᱫ ᱢᱟᱲᱟᱝ ᱨᱮ ᱡᱟᱦᱟᱸ ᱢᱤᱫᱴᱟᱝ ᱠᱟᱛᱷᱟ ᱵᱟᱨ ᱵᱟᱨ ᱟᱞᱮ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱮᱴᱟᱜ ᱦᱚᱲᱟᱜ ᱠᱷᱩᱥᱤ ᱨᱮ ᱟᱵᱚ ᱦᱚᱸ ᱠᱟᱹᱴᱤᱡ ᱵᱚᱱ ᱠᱷᱩᱥᱤᱜ ᱢᱟ, ᱟᱨ ᱮᱴᱟᱜ ᱦᱚᱲᱟᱜ ᱠᱷᱩᱥᱤ ᱨᱮ ᱠᱟᱹᱴᱤᱡ ᱪᱩᱞᱩᱝ ᱜᱚᱲᱚ ᱵᱚᱱ ᱮᱢᱟ ᱠᱚᱢᱟ᱾ ᱛᱚᱵᱮ ᱟᱵᱚᱣᱟᱜ ᱱᱚᱣᱟ ᱢᱟᱱᱚᱥᱤᱠᱚᱛᱟ ᱛᱮᱜᱮ ᱢᱟᱨᱟᱝ ᱵᱩᱨᱩ, ᱡᱟᱦᱮᱨ ᱟᱭᱳ, ᱪᱚᱴ ᱪᱟᱸᱫᱚ ᱱᱩᱠᱤᱱ ᱦᱚᱸᱠᱤᱱ ᱠᱷᱩᱥᱤᱜᱼᱟ, ᱟᱨ ᱱᱩᱠᱤᱱ ᱠᱤᱱ ᱠᱷᱩᱥᱤ ᱞᱮᱱᱠᱷᱟᱡ ᱟᱵᱚᱣᱟᱜ ᱠᱷᱩᱥᱤ ᱥᱟᱶᱛᱮ ᱥᱚᱢᱟᱡᱽ ᱨᱮᱭᱟᱜ ᱦᱚᱸ ᱠᱷᱩᱥᱤ ᱦᱩᱭᱩᱜᱼᱟ᱾ ᱱᱤᱛᱚᱜ ᱢᱟᱹᱱᱢᱤ ᱠᱚ ᱮᱛᱚ ᱱᱮᱨᱳ ᱠᱚᱱᱥᱮᱯᱴ ᱦᱮᱡ ᱟᱠᱟᱫ ᱠᱚᱣᱟ, ᱠᱟᱹᱴᱤᱡ ᱪᱩᱞᱩᱝ ᱮᱴᱟᱜ ᱦᱚᱲᱟᱜ ᱩᱱᱱᱚᱛᱤ ᱦᱚᱸ ᱟᱠᱚ ᱵᱟᱠᱚ ᱧᱮᱞ ᱥᱚᱡᱽᱡᱚᱭᱟ᱾ ᱚᱱᱟ ᱠᱷᱟᱹᱛᱤᱨ ᱵᱟᱝᱞᱟ ᱛᱮ ᱢᱤᱫᱴᱟᱝ ᱯᱨᱚᱵᱟᱫ ᱢᱮᱱᱟᱜᱼᱟ, "লোকের দেখে করো না হায় হায়, যেটা থাকে সেটাও চলিয়ে যায়।" ᱱᱚᱣᱟ ᱠᱟᱛᱷᱟ ᱫᱚ ᱠᱤᱱᱛᱩ ᱜᱟᱛᱮ ᱠᱚ ᱟᱹᱰᱤ ᱥᱟᱹᱨᱤ ᱠᱟᱛᱷᱟ ᱠᱟᱱᱟ᱾ ᱡᱩᱫᱤ ᱮᱴᱟᱜ ᱦᱚᱲᱟᱜ ᱡᱟᱦᱟᱱᱟᱜ ᱩᱱᱱᱚᱛᱤ ᱧᱮᱞ ᱠᱟᱛᱮ ᱡᱩᱫᱤ ᱟᱢᱮᱢ ᱦᱟᱭ ᱦᱟᱭᱚᱜᱼᱟ, ᱛᱟᱦᱞᱮ ᱟᱢᱟᱜ ᱩᱱᱱᱚᱛᱤ ᱨᱮᱭᱟᱜ ᱠᱟᱛᱷᱟ ᱫᱚ ᱛᱤᱨᱮᱢ ᱪᱤᱱᱛᱟᱹᱭᱟ? ᱮᱵᱟᱨ ᱱᱚᱜᱼᱚ ᱱᱚᱣᱟ ᱠᱚ ᱟᱵᱚ ᱠᱟᱹᱴᱤᱡ ᱪᱩᱞᱩᱝ ᱠᱚᱢᱤᱭᱩᱱᱤᱴᱤ ᱨᱮᱱ ᱦᱚᱲ ᱠᱚ ᱢᱤᱥᱴᱮᱠᱟ᱾ ᱢᱤᱥᱴᱮᱠ ᱠᱷᱟᱹᱛᱤᱨ ᱟᱠᱚᱣᱟᱜ ᱡᱟᱦᱟᱸ ᱢᱟᱱᱮ ᱯᱟᱨᱯᱷᱮᱠᱴ ᱵᱷᱚᱜᱚᱵᱟᱱᱮ ᱮᱢ ᱟᱠᱟᱫ ᱠᱚᱣᱟ, ᱱᱩᱠᱩ ᱯᱨᱚᱯᱟᱨ ᱵᱷᱟᱵᱮ ᱟᱠᱚ ᱵᱟᱠᱚ ᱤᱭᱩᱴᱤᱞᱟᱭᱤᱡᱟ᱾ ᱟᱨ ᱵᱟᱠᱚ ᱤᱭᱩᱴᱤᱞᱟᱭᱤᱡᱽ ᱞᱮᱠᱷᱟᱡ ᱜᱟᱛᱮ ᱠᱚ, ᱚᱱᱟ ᱨᱮᱭᱟᱜ ᱫᱚ ᱪᱮᱫ ᱦᱩᱭᱩᱜᱼᱟ? ᱢᱟᱹᱱᱢᱤ ᱫᱚ ᱢᱤᱫᱴᱟᱝ ᱡᱟᱭᱜᱟ ᱨᱮ ᱠᱚᱱᱥᱴᱮᱱᱴ ᱫᱚ ᱵᱟᱠᱚ ᱛᱟᱦᱮᱸ ᱫᱟᱲᱮᱭᱟᱜᱼᱟ᱾ ᱦᱳᱭ ᱪᱮᱛᱟᱱ ᱥᱮᱫ ᱠᱚ ᱪᱟᱞᱟᱜᱼᱟ ᱟᱨ ᱵᱟᱝᱠᱷᱟᱡ ᱞᱟᱛᱟᱨ ᱥᱮᱫ ᱠᱚ ᱟᱬᱜᱚᱱᱟ᱾ ᱮᱵᱟᱨ ᱡᱚᱠᱷᱚᱱ ᱪᱮᱛᱟᱱ ᱥᱮᱫ ᱵᱟᱢ ᱪᱟᱞᱟᱣ ᱫᱟᱲᱮᱭᱟᱜ ᱠᱟᱱᱟ, ᱛᱟᱦᱚᱞᱮ ᱠᱤᱱᱛᱩ ᱚᱴᱳᱢᱮᱴᱤᱠᱞᱤ ᱟᱢ ᱫᱚ ᱠᱤᱱᱛᱩ ᱞᱟᱛᱟᱨ ᱥᱮᱫ ᱮᱢ ᱟᱬᱜᱚᱱᱟ᱾ ᱛᱚ ᱱᱚᱣᱟ ᱥᱟᱭᱠᱳᱞᱚᱡᱤᱠᱮᱞ ᱯᱷᱮᱠᱴ ᱵᱩᱡᱷᱟᱹᱣ ᱛᱟᱵᱚᱱ ᱯᱮ, ᱠᱩᱨᱩᱢᱩᱴᱩ ᱡᱟᱦᱟᱱᱟᱜ ᱨᱮᱜᱮ ᱪᱷᱩᱴᱟᱹᱣ ᱛᱟᱦᱮᱱ ᱛᱟᱵᱚᱱ ᱯᱮ᱾ ᱡᱩᱫᱤ ᱟᱵᱚ ᱵᱟᱵᱚᱱ ᱩᱰᱟᱹᱣ ᱫᱟᱲᱮᱭᱟᱜᱼᱟ, ᱛᱟᱦᱚᱞᱮ ᱛᱟᱲᱟᱢ ᱛᱟᱵᱚᱱ ᱯᱮ᱾ ᱡᱩᱫᱤ ᱵᱟᱵᱚᱱ ᱛᱟᱲᱟᱢ ᱫᱟᱲᱮᱭᱟᱜᱼᱟ, ᱠᱟᱰᱟᱜ ᱛᱟᱵᱚᱱ ᱯᱮ, ᱛᱚᱵᱮ ᱢᱟᱲᱟᱝᱚᱜ ᱛᱟᱵᱚᱱ ᱯᱮ᱾ ᱱᱚᱣᱟ ᱜᱮ ᱦᱩᱭᱩᱜ ᱠᱟᱱᱟ ᱞᱟᱦᱟᱱᱛᱤ ᱨᱮᱭᱟᱜ ᱢᱤᱫᱴᱟᱝ ᱢᱟᱨᱟᱝ ᱰᱟᱦᱟᱨ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱡᱚᱦᱟᱨ᱾